ᱤᱧᱟᱹᱜ ᱫᱩᱞᱟᱹᱲ ᱨᱮᱱᱟᱜ ᱥᱩᱨᱩᱣᱟᱛ ᱱᱚᱝᱠᱟ ᱦᱩᱭ ᱞᱮᱱᱟ᱾ ᱵᱟᱥ ᱤᱧ ᱢᱤᱨᱩᱧ ᱥᱤᱵᱤᱞ ᱟᱫᱮᱭᱟ ᱟᱨ ᱢᱤᱨᱩ ᱮᱴᱟᱜᱤᱡ ᱮ ᱥᱤᱵᱤᱞ ᱟᱫᱮᱭᱟ᱾ ᱢᱟᱱᱡᱤᱞ ᱢᱟ ᱟᱹᱰᱤ ᱱᱟᱯᱟᱭ ᱜᱮ ᱢᱮᱱᱟᱜᱼᱟ, ᱟᱢ ᱦᱚᱸ ᱫᱩᱞᱟᱹᱲ ᱠᱟᱛᱮ ᱧᱮᱞ ᱢᱮ᱾ ᱚᱱᱠᱟ ᱢᱤᱫ ᱫᱤᱱ ᱦᱚᱸ ᱵᱟᱹᱱᱩᱜᱼᱟ ᱚᱠᱟ ᱫᱚ ᱩᱱᱤᱭᱟᱜ ᱫᱤᱥᱟᱹ ᱵᱟᱝ ᱦᱤᱡᱩᱜ ᱠᱟᱱᱟ᱾ ᱨᱳᱡᱽ ᱫᱤᱱ ᱩᱱᱤᱭᱟᱜ ᱛᱟᱺᱜᱤ ᱨᱮ ᱯᱟᱨᱚᱢᱚᱜ ᱠᱟᱱᱟ ᱚᱠᱛᱮ᱾ ᱯᱟᱥᱮᱡ ᱩᱱᱤᱭᱟᱜ ᱢᱤᱫᱴᱟᱝ ᱢᱮᱥᱮᱡᱽ ᱥᱚᱦᱚᱨ ᱥᱮᱴᱮᱨ ᱞᱮᱱᱠᱷᱟᱱ᱾ ᱵᱟᱝ ᱵᱟᱝ ᱛᱮᱜᱮ ᱫᱩᱞᱟᱹᱲ ᱟᱡᱟᱨ ᱛᱮᱧ ᱜᱟᱵᱟᱣ ᱮᱱᱟ᱾ ᱟᱢ ᱞᱟᱸᱫᱟ ᱠᱟᱛᱮ ᱡᱮᱢ ᱢᱮᱛᱟᱣᱫᱤᱧᱟ, ᱟᱢ ᱨᱮᱧ ᱵᱷᱚᱨᱥᱟᱭᱮᱱᱟ᱾ ᱟᱢ ᱤᱧ ᱥᱟᱶᱨᱮ ᱢᱮᱱᱟᱢᱟ ᱛᱚ ᱫᱩᱱᱤᱭᱟᱹ ᱪᱮᱫ ᱮ ᱢᱮᱱᱟ? ᱱᱚᱣᱟ ᱜᱮ ᱤᱧᱟᱹᱜ ᱱᱮᱦᱚᱨ ᱟᱨ ᱱᱚᱣᱟ ᱜᱮ ᱟᱢᱟᱜ ᱵᱟᱦᱟᱱᱟ᱾ ᱤᱧ ᱟᱭᱢᱟ ᱫᱷᱟᱣ ᱤᱧ ᱢᱮᱛᱟᱜ ᱢᱮᱭᱟ ᱠᱤ ᱫᱩᱞᱟᱹᱲ ᱟᱞᱚᱢ ᱥᱚᱫᱚᱨᱟ, ᱢᱮᱱᱠᱷᱟᱱ ᱱᱚᱣᱟ ᱫᱚ ᱥᱟᱹᱨᱤ ᱵᱟᱝ ᱠᱟᱱᱟ ᱠᱤ ᱥᱮᱸᱜᱮᱞ ᱡᱩᱞᱩᱜᱼᱟ ᱟᱨ ᱵᱟᱝ ᱫᱷᱩᱣᱟᱹᱜ᱾ ᱟᱢᱤᱧ ᱦᱤᱲᱤᱧ ᱢᱮᱭᱟ, ᱱᱚᱣᱟ ᱠᱟᱛᱷᱟ ᱨᱚᱲ ᱨᱮ ᱛᱤᱱᱟᱹᱜ ᱟᱥᱟᱱ ᱜᱮ ᱟᱹᱭᱠᱟᱹᱜ ᱠᱟᱱᱟ᱾ ᱯᱟᱥᱮᱡ ᱫᱚ ᱜᱟᱹᱰᱤ ᱪᱚᱨᱟᱦᱟ ᱤᱠᱟᱹ ᱠᱟᱛᱮ ᱮ ᱪᱟᱞᱟᱜᱼᱟ᱾ ᱦᱚᱲ ᱱᱚᱝᱠᱟ ᱠᱚ ᱵᱩᱡᱷᱟᱹᱣ ᱫᱟ, ᱟᱢ ᱧᱟᱢ ᱠᱟᱛᱮ ᱦᱚᱸ ᱠᱷᱩᱥ ᱵᱟᱹᱧ ᱛᱟᱦᱮᱸ ᱠᱟᱱᱟ ᱟᱨ ᱟᱢ ᱥᱮᱱᱮᱱ ᱨᱮᱱᱟᱜ ᱦᱚᱸ ᱫᱩᱠ ᱢᱮᱱᱟᱜᱼᱟ᱾ ᱤᱧ ᱪᱮᱫ ᱤᱧ ᱢᱮᱱᱟ? ᱛᱤᱱᱟᱹᱜ ᱫᱩᱠ ᱨᱮ ᱢᱤᱱᱟᱹᱧᱟ᱾ ᱠᱟᱜᱚᱡᱽ ᱨᱮᱱ ᱞᱟᱹᱣᱠᱟᱹ ᱠᱟᱹᱱᱟᱹᱧ, ᱫᱟᱜ ᱨᱮ ᱢᱤᱱᱟᱹᱧᱟ᱾